ᱵᱚᱭᱦᱟ ᱠᱚ ᱡᱚᱦᱟᱨ ᱜᱮ᱾ ᱱᱤᱛᱚᱜ ᱱᱟᱦᱟᱜ ᱢᱮᱱᱟᱜ ᱟᱠᱟᱫ ᱞᱤᱧᱟ ᱟᱹᱞᱤᱧ ᱱᱚᱛᱮᱱᱟᱜ ᱫᱚ ᱠᱩᱸᱫᱽᱞᱤ ᱦᱟᱴ ᱠᱚ ᱢᱮᱛᱟᱜᱼᱟ, ᱱᱚᱣᱟ ᱠᱳᱨᱟᱯᱩᱴ ᱰᱤᱥᱴᱨᱤᱠᱴ ᱨᱮ ᱠᱩᱸᱫᱽᱞᱤ ᱦᱟᱴ ᱠᱚ ᱢᱮᱛᱟᱜᱼᱟ᱾ ᱠᱩᱸᱫᱽᱞᱤ ᱦᱟᱴ ᱨᱮ ᱦᱮᱡ ᱟᱠᱟᱱᱟᱞᱤᱧ᱾ ᱚᱸᱰᱮᱱᱟᱜ ᱧᱮᱞ ᱯᱮ ᱪᱮᱫ ᱞᱮᱠᱟ ᱱᱚᱛᱮ ᱠᱚ ᱞᱳᱰ ᱠᱟᱛᱮ ᱠᱚ ᱟᱹᱜᱩᱭᱟ ᱵᱷᱤᱛᱨᱤ ᱥᱮᱱ ᱠᱷᱚᱱᱟᱜ, ᱵᱩᱨᱩ ᱵᱷᱤᱛᱨᱤ ᱥᱮᱱ ᱠᱷᱚᱱᱟᱜ ᱪᱮᱫ ᱞᱮᱠᱟ ᱞᱳᱰ ᱠᱟᱛᱮ ᱠᱚ ᱟᱹᱜᱩᱭᱟ᱾ ᱱᱚᱜᱼᱚᱭ ᱧᱮᱞ ᱧᱟᱢᱮᱫ ᱜᱮᱭᱟ ᱢᱤᱫᱴᱤᱡ ᱢᱮᱱᱟᱜ, ᱚᱱᱟ ᱛᱚᱨᱟ ᱪᱮᱫ ᱠᱚ ᱢᱮᱛᱟᱜᱼᱟ, ᱠᱚᱢᱟᱱᱰᱟᱨ ᱪᱮᱫ ᱞᱮᱠᱟ ᱠᱚ ᱛᱚᱞ ᱟᱠᱟᱫᱼᱟ, ᱚᱱᱟ ᱧᱮᱞ ᱧᱟᱢ, ᱱᱚᱰᱮ ᱢᱟᱨᱠᱮᱴ ᱵᱚᱱ ᱧᱮᱞ ᱧᱚᱜᱟ ᱦᱟᱯᱮ᱾ ᱱᱚᱰᱮᱱᱟᱜ ᱪᱮᱫ ᱞᱮᱠᱟ ᱠᱚ ᱞᱳᱰ ᱟᱠᱟᱫ, ᱱᱚᱜᱼᱚᱭ ᱧᱮᱞ ᱯᱮ᱾ ᱱᱚᱜᱼᱚᱭ ᱟᱵᱚ ᱥᱮᱫ ᱨᱮᱱ ᱫᱚ ᱱᱚᱝᱠᱟ ᱫᱚ ᱛᱚᱞ ᱦᱚᱸ ᱵᱟᱠᱚ ᱛᱚᱞᱟ, ᱱᱚᱝᱠᱟ ᱫᱚ ᱟᱵᱚ ᱥᱮᱫ ᱫᱚ ᱜᱟᱹᱰᱤ ᱠᱚᱫᱚ ᱵᱷᱟᱹᱨᱤ ᱦᱚᱸ ᱵᱟᱠᱚ ᱵᱷᱟᱹᱨᱤᱭᱟ᱾ ᱱᱚᱜᱼᱚᱭ ᱧᱮᱞ ᱯᱮ, ᱱᱚᱜᱼᱚ ᱱᱟ ᱪᱮᱫ ᱞᱮᱠᱟ ᱠᱚ ᱮᱥᱮᱫ ᱟᱠᱟᱫ, ᱞᱳᱰ ᱟᱠᱟᱫ᱾ ᱱᱚᱜᱼᱚᱭ ᱧᱮᱞ ᱯᱮ ᱜᱟᱹᱰᱤ ᱫᱚ᱾ ᱱᱚᱜᱼᱚ ᱱᱚᱝᱠᱟ ᱡᱚᱛᱚ ᱦᱟᱴ ᱨᱮ ᱱᱚᱜᱼᱚᱭ ᱛᱚᱨᱟ ᱧᱮᱞ ᱯᱮ, ᱱᱚᱜᱼᱚ ᱪᱮᱫ ᱞᱮᱠᱟ, ᱱᱚᱜᱼᱚ ᱱᱚᱣᱟ ᱚᱴᱳ ᱨᱮ ᱪᱮᱫ ᱞᱮᱠᱟ ᱠᱚ ᱞᱳᱰ ᱟᱠᱟᱫᱼᱟ᱾ ᱱᱚᱰᱮ ᱫᱚ ᱯᱩᱨᱟᱹ ᱱᱚᱣᱟ ᱦᱳᱞᱥᱮᱞ ᱢᱟᱨᱠᱮᱴ ᱠᱟᱱᱟ ᱱᱚᱣᱟ ᱫᱚ, ᱤᱭᱟᱹ ᱫᱚ, ᱱᱚᱛᱮᱱᱟᱜ ᱫᱚ᱾ ᱱᱚᱰᱮ ᱠᱷᱚᱱᱟᱜ ᱜᱚᱴᱟ ᱠᱚ ᱥᱟᱯᱞᱟᱭᱟ᱾ ᱠᱟᱨᱮᱞᱟ ᱠᱚ᱾ ᱪᱮᱫ ᱮᱴᱟ ᱠᱚᱨᱞᱟ? ᱠᱚᱨᱞᱟ᱾ ᱚ, ᱱᱚᱣᱟ ᱠᱚ ᱠᱚᱪᱚ ᱱᱚᱣᱟ ᱫᱚᱠᱚ ᱦᱟᱛᱟᱣ ᱟᱠᱟᱫ ᱠᱚ᱾ ᱱᱚᱣᱟ ᱫᱚ ᱱᱚᱜᱼᱚᱭ ᱛᱚᱨᱟ ᱱᱚᱜᱼᱚᱭ ᱜᱚᱴᱟ ᱱᱚᱰᱮ ᱠᱷᱚᱱᱟᱜ ᱠᱚᱴᱚᱠ ᱵᱷᱩᱵᱽᱱᱮᱥᱚᱨ ᱜᱚᱴᱟ ᱥᱟᱯᱞᱟᱭᱚᱜ ᱠᱟᱱᱟ᱾ ᱪᱮᱫ ᱞᱮᱠᱟ ᱱᱚᱣᱟ ᱚᱴᱳ ᱨᱮᱠᱚ ᱞᱳᱰᱮᱜᱼᱟ, ᱱᱚᱜᱼᱚᱭ ᱛᱚᱨᱟ ᱧᱮᱞ ᱯᱮ᱾ ᱦᱟᱴ ᱨᱮᱱᱟᱜ ᱱᱚᱜᱼᱚᱭ ᱛᱚᱨᱟ ᱵᱷᱤᱭᱩ ᱛᱟᱵᱚ ᱧᱮᱞ ᱯᱮ, ᱪᱮᱫ ᱞᱮᱠᱟ ᱱᱚᱜᱼᱚᱭ ᱧᱮᱞᱮᱫ ᱜᱮᱭᱟ ᱯᱮ, ᱱᱚᱝᱠᱟ ᱪᱮᱫ ᱞᱮᱠᱟ ᱞᱳᱰ ᱟᱠᱟᱜᱼᱟ᱾ ᱱᱚᱜᱼᱚ ᱱᱚᱝᱠᱟ ᱱᱚᱜᱼᱚᱭ᱾ ᱱᱚᱜᱼᱚᱭ ᱛᱚᱨᱟ ᱥᱟᱹᱨᱩ ᱞᱤᱧ ᱧᱮᱞ ᱧᱟᱢ ᱠᱮᱜᱼᱟ᱾ ᱥᱟᱹᱨᱩ ᱞᱤᱧ ᱧᱮᱞ ᱧᱟᱢ ᱠᱮᱜᱼᱟ, ᱱᱚᱜᱼᱚᱭ ᱛᱚᱨᱟ ᱥᱟᱹᱨᱩ ᱠᱚ, ᱱᱚᱛᱮ ᱵᱮᱸᱜᱟᱲ, ᱱᱚᱣᱟ ᱠᱚ ᱡᱚᱛᱚ ᱱᱚᱰᱮ ᱱᱤᱛᱚᱜ ᱠᱤᱨᱤᱧ ᱠᱟᱛᱮ ᱠᱚ ᱫᱚᱦᱚ ᱠᱟᱜᱼᱟ᱾ ᱩᱱᱠᱩ ᱟᱹᱠᱷᱨᱤᱧ ᱠᱚ, ᱵᱮᱯᱟᱨᱤ ᱠᱚ ᱠᱤᱨᱤᱧ ᱠᱟᱛᱮ ᱠᱚ ᱫᱚᱦᱚ ᱠᱟᱜᱼᱟ᱾ ᱫᱷᱤᱱᱟᱹᱝ ᱫᱚ ᱪᱮᱫ ᱠᱚ ᱪᱮᱠᱟᱭᱟ? ᱱᱚᱣᱟ ᱫᱷᱤᱱᱟᱹᱝ ᱵᱷᱩᱵᱽᱱᱮᱥᱚᱨ ᱜᱟᱹᱰᱤ ᱛᱮ ᱵᱷᱩᱵᱽᱱᱮᱥᱚᱨ, ᱠᱚᱴᱚᱠ ᱦᱟᱱᱛᱮ ᱠᱚ ᱵᱷᱮᱡᱟᱭᱟ ᱱᱚᱣᱟ ᱠᱚᱫᱚ᱾ ᱱᱚᱜᱼᱚᱭ᱾ ᱱᱚᱜᱼᱚ ᱱᱚᱝᱠᱟ᱾ ᱱᱚᱜᱼᱚᱭ ᱛᱚ ᱟᱫᱟ ᱠᱚ ᱱᱚᱜᱼᱚ ᱱᱚᱝᱠᱟ ᱠᱚ ᱟᱹᱜᱩ ᱟᱠᱟᱫᱼᱟ᱾ ᱱᱩᱠᱩ ᱫᱚ ᱠᱚᱢ ᱠᱚᱢ ᱫᱷᱟᱨᱟ ᱪᱟᱥ ᱠᱚ ᱠᱟᱱᱟ ᱠᱚ, ᱡᱟᱦᱟᱸ ᱠᱚᱨᱮ ᱱᱚᱜᱼᱚ ᱱᱚᱝᱠᱟ ᱟᱫᱟ ᱠᱚ ᱟᱹᱜᱩ ᱟᱠᱟᱫᱼᱟ᱾ ᱟᱹᱜᱩ ᱦᱚᱴᱚ ᱟᱠᱟᱫ ᱠᱚ᱾ ᱱᱚᱜᱼᱚᱭ᱾ ᱢᱟᱱᱮ ᱱᱚᱰᱮᱱᱟᱜ ᱯᱚᱨᱤᱵᱟ ᱧᱮᱞ ᱛᱮᱫᱚ ᱯᱮ ᱢᱟᱱᱮ ᱢᱤᱫ ᱦᱚᱲᱟᱜ ᱛᱟᱢ ᱵᱚᱦᱚᱜ ᱠᱷᱟᱨᱟᱯ ᱩᱛᱟᱹᱨ, ᱢᱟᱱᱮ ᱛᱤᱱᱟᱹᱜ ᱠᱚ ᱪᱟᱥᱟ ᱱᱩᱠᱩ ᱫᱚ᱾ ᱱᱚᱜᱼᱚᱭ ᱛᱚᱨᱟ ᱠᱟᱭᱨᱟ ᱠᱚ ᱪᱮᱫ ᱞᱮᱠᱟ ᱠᱚ ᱚᱰᱚᱠ ᱟᱠᱟᱫ ᱱᱚᱜᱼᱚᱭ᱾ ᱦᱮᱸ, ᱱᱚᱛᱮ ᱨᱮ ᱥᱟᱹᱨᱩ ᱠᱚ᱾ ᱟᱫᱚ ᱱᱚᱛᱮ ᱦᱮᱸᱫᱮ ᱥᱟᱹᱨᱩ ᱵᱟᱭ ᱧᱟᱢᱚᱜᱼᱟ, ᱮᱱᱠᱷᱟᱱ ᱱᱚᱜᱼᱚ ᱱᱚᱝᱠᱟᱱ ᱤᱭᱟᱹ ᱥᱟᱹᱨᱩ ᱜᱮ, ᱯᱩᱸᱰ ᱥᱟᱹᱨᱩ ᱜᱮ᱾ ᱯᱩᱸᱰ ᱥᱟᱹᱨᱩ ᱜᱮ᱾ ᱱᱩᱠᱩ ᱦᱟᱱᱛᱮ ᱪᱮᱫ ᱠᱚ ᱢᱮᱛᱟᱜᱼᱟ, ᱱᱚᱣᱟ ᱯᱩᱨᱟᱹ ᱵᱷᱤᱛᱨᱤ ᱨᱮ᱾ ହଁ, ହଁ, ଟିକେ ଏଇଗୁଡ଼ା ଟିକେ ଭିଡ଼ିଓ କରୁଛୁ ଆଉ। ᱦᱚᱸ᱾ ᱦᱚᱲ ᱠᱚ ᱠᱩᱞᱤᱭᱮᱫ ᱞᱤᱧᱟ ᱠᱚ, "ᱪᱮᱫ ᱯᱮ ᱵᱷᱤᱰᱤᱭᱳᱭᱮᱫᱼᱟ?" ᱢᱮᱱᱛᱮ᱾ ᱩᱱᱠᱩ ᱯᱟᱞᱮ ᱛᱚ ᱢᱚᱡᱟ ᱠᱚ ᱵᱩᱡᱷᱟᱹᱣᱮᱫ ᱞᱤᱧᱟ᱾ ᱦᱚᱸ᱾ ᱦᱚᱸ, ᱱᱚᱝᱠᱟ᱾ ᱦᱚᱸ, ᱵᱟ᱾ ᱦᱚᱸ᱾ ᱟᱨᱚ ᱦᱟᱱᱛᱮ ᱵᱷᱤᱛᱨᱤ ᱥᱮᱱ ᱨᱮ ᱦᱟᱱᱮ ᱛᱤᱱᱟᱹᱜ ᱰᱷᱮᱨ ᱰᱷᱮᱨ ᱠᱚ ᱵᱚᱥᱛᱟ ᱛᱮᱠᱚ ᱯᱟᱨᱥᱚᱞ ᱟᱠᱟᱫ, ᱠᱤᱨᱤᱧ ᱟᱠᱟᱫ ᱠᱚ᱾ ᱵᱷᱤᱛᱨᱤ ᱥᱮᱱᱟᱜ ᱦᱚᱸᱞᱤᱧ ᱧᱮᱞ ᱧᱚᱜ ᱞᱮᱜᱮ᱾ ᱱᱚᱣᱟ ᱠᱚ ᱠᱤᱨᱤᱧ ᱠᱟᱛᱮ ᱠᱚ ᱫᱚᱦᱚ ᱟᱠᱟᱫᱼᱟ᱾ ᱠᱤᱨᱤᱧ ᱠᱟᱛᱮ ᱠᱚ ᱫᱚᱦᱚ ᱟᱠᱟᱫᱼᱟ᱾ ᱱᱚᱛᱮ ᱠᱷᱚᱱᱟᱜ ᱢᱟᱲᱟᱝ ᱞᱤᱧ ᱵᱷᱤᱰᱤᱭᱳ ᱞᱮᱜᱮ᱾ ᱱᱚᱜᱼᱚ ᱱᱚᱝᱠᱟ, ᱢᱟᱱᱮ ᱛᱤᱱᱟᱹᱜ ᱥᱚᱠᱛᱚ ᱪᱟᱥ᱾ ᱢᱩᱞᱟᱹ ᱛᱚ ᱢᱩᱞᱟᱹ, ᱠᱩᱵᱤ ᱛᱚ ᱠᱩᱵᱤ᱾ ᱢᱟᱱᱮ ᱱᱚᱰᱮ ᱠᱷᱚᱱᱟᱜ ᱯᱨᱟᱭ ᱴᱳᱴᱟᱞ ᱠᱳᱨᱟᱯᱩᱴ ᱠᱚ ᱠᱚᱱᱴᱨᱳᱞᱮᱜᱼᱟ ᱱᱚᱰᱮ ᱠᱷᱚᱱᱟᱜ ᱯᱚᱨᱤᱵᱟ ᱫᱚ ᱢᱮᱱ ᱞᱮᱠᱷᱟᱱ᱾ ᱴᱳᱴᱟᱞ ᱠᱳᱨᱟᱯᱩᱴ ᱰᱤᱥᱴᱨᱤᱠᱴ ᱥᱟᱯᱞᱟᱭᱚᱜ ᱠᱟᱱᱟ᱾ ᱦᱚᱲ ᱠᱚᱠᱚ ᱦᱤᱡᱩᱜᱼᱟ ᱱᱚᱛᱮ ᱟᱹᱠᱷᱨᱤᱧ᱾ ᱞᱟᱹᱭᱛᱮ ᱵᱟᱯᱮ ᱯᱟᱹᱛᱭᱟᱹᱣᱟ, ᱢᱟᱱᱮ ᱵᱟᱥᱟ ᱟᱛᱮ ᱠᱚ ᱦᱮᱡ ᱠᱚᱜᱼᱟ ᱱᱚᱰᱮ ᱢᱟᱲᱟᱝ ᱦᱤᱞᱳᱜ ᱨᱮ ᱦᱮᱡ ᱠᱟᱛᱮ, ᱪᱤᱠᱟᱹᱛᱮ ᱥᱟᱺᱜᱤᱧ ᱥᱟᱺᱜᱤᱧ ᱵᱩᱨᱩ ᱵᱷᱤᱛᱨᱤ ᱛᱟᱠᱚ ᱚᱲᱟᱜ, ᱵᱟᱥᱟ ᱠᱚᱜᱼᱟ ᱠᱚ, ᱵᱟᱥᱟ ᱠᱟᱛᱮ ᱠᱚ ᱪᱚᱸᱫᱟᱭᱟᱠᱚ, ᱤᱥᱤᱱᱟᱠᱚ, ᱡᱚᱢ ᱠᱟᱛᱮ ᱫᱚᱥᱟᱨ ᱦᱤᱞᱳᱜ ᱫᱚ ᱢᱤᱫ ᱫᱷᱟᱣ ᱨᱮ ᱟᱹᱠᱷᱨᱤᱧ ᱠᱟᱛᱮ ᱟᱨᱠᱚ ᱪᱟᱞᱟᱜᱼᱟ᱾ ᱱᱚᱜᱼᱚ ᱱᱚᱝᱠᱟ ᱟᱹᱞᱩ ᱠᱚ ᱱᱚᱣᱟ ᱯᱚᱠᱚᱲ ᱠᱟᱛᱮ ᱠᱚ ᱟᱹᱠᱷᱨᱤᱧᱮᱜᱼᱟ ᱱᱚᱛᱮ ᱫᱚ᱾ ᱱᱚᱜᱼᱚᱭ ᱛᱚᱨᱟ ᱧᱮᱞ ᱯᱮ, ᱟᱹᱞᱩ ᱠᱚ ᱯᱚᱠᱮᱴ ᱠᱟᱛᱮ᱾ ᱱᱚᱣᱟ ᱫᱚ ᱮᱠᱫᱚᱢ ᱮᱠᱷᱮᱱ ᱟᱫᱟ ᱥᱟᱥᱟᱝ ᱱᱚᱰᱮ ᱫᱚ ᱢᱮᱱᱟᱜᱼᱟ, ᱥᱟᱥᱟᱝ, ᱟᱫᱟ, ᱥᱚᱠᱚᱨ ᱠᱮᱸᱫᱟ᱾ ᱱᱚᱣᱟ ᱫᱚ ᱥᱚᱠᱚᱨ ᱠᱮᱸᱫᱟ, ᱮᱠᱷᱮᱱ ᱥᱚᱠᱚᱨ ᱠᱮᱸᱫᱟ᱾ ᱱᱚᱛᱮ ᱥᱚᱠᱚᱨ ᱠᱮᱸᱫᱟ ᱦᱟᱴ, ᱱᱚᱜᱼᱚᱭ ᱧᱮᱞ ᱯᱮ ᱛᱟᱵᱚ᱾ ᱥᱚᱠᱚᱨ ᱠᱮᱸᱫᱟ᱾ ᱱᱟᱦᱟᱜ ᱮᱠᱷᱚᱱ ᱥᱚᱠᱚᱨ ᱠᱮᱸᱫᱟ, ᱱᱚᱣᱟ ᱠᱚ ᱮᱠᱷᱮᱱ ᱥᱚᱠᱚᱨ ᱠᱮᱸᱫᱟ᱾ ᱵᱮᱥ ᱟᱨ ᱵᱟᱹᱲᱤᱡ ᱟᱯᱮᱭᱟᱜ ᱠᱚᱢᱮᱱᱴ ᱤᱧ ᱠᱷᱚᱡᱚᱜ ᱠᱟᱱᱟ᱾ ᱥᱟᱱᱟᱢ ᱠᱚ ᱧᱮᱞ ᱠᱟᱛᱮ ᱱᱩᱭ ᱦᱟᱹᱛᱤ ᱵᱚᱱ ᱠᱚᱢᱮᱱᱴᱟ ᱢᱮᱱᱛᱮ ᱟᱯᱮ ᱴᱷᱮᱱ ᱤᱧ ᱱᱮᱦᱚᱨᱚᱜ ᱠᱟᱱᱟ᱾ ᱱᱚᱜᱼᱚ ᱮᱠᱷᱮᱱ ᱱᱚᱣᱟ ᱠᱚᱫᱚ ᱥᱚᱠᱚᱨ ᱠᱮᱸᱫᱟ᱾ ᱦᱚᱸ, ᱢᱟ ᱛᱚᱵᱮ ᱥᱟᱱᱟᱢ ᱠᱚ ᱛᱮᱦᱮᱧ ᱫᱚ ᱵᱤᱫᱟᱹᱭ ᱤᱢᱟᱹᱧ ᱯᱮ᱾ ᱱᱚᱣᱟ ᱧᱮᱞ ᱫᱮᱠᱷᱟᱣᱮᱫ ᱯᱮ ᱱᱚᱣᱟ ᱠᱩᱸᱫᱽᱞᱤ ᱦᱟᱴ ᱠᱟᱱᱟ᱾ ᱱᱤᱦᱟᱹᱛ ᱟᱯᱮᱭᱟᱜ ᱞᱟᱭᱤᱠ ᱟᱨ ᱥᱮᱭᱟᱨ ᱟᱨ ᱱᱤᱦᱟᱹᱛ ᱯᱮ ᱥᱟᱵᱥᱠᱨᱟᱭᱤᱵᱟ ᱢᱮᱱᱛᱮ ᱟᱯᱮ ᱴᱷᱮᱱ ᱟᱹᱰᱤ ᱟᱹᱰᱤ ᱱᱮᱦᱚᱨ᱾